ᱦᱟᱭ ᱯᱷᱨᱮᱱᱰᱥ, ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱱᱚᱣᱟ ᱵᱷᱤᱰᱤᱭᱳ ᱧᱮᱞ ᱞᱮᱠᱷᱟᱱ ᱥᱟᱱᱟᱢ ᱠᱷᱮᱨᱣᱟᱲ ᱦᱚᱯᱚᱱᱟᱜ ᱢᱟᱭᱟᱢ ᱱᱤᱦᱟᱹᱛᱤ ᱞᱚᱞᱚᱜᱼᱟ᱾ ᱱᱚᱣᱟ ᱵᱷᱤᱰᱤᱭᱳ ᱨᱮ ᱱᱚᱝᱠᱟᱱ ᱠᱟᱛᱷᱟ ᱞᱟᱹᱭ ᱟᱠᱟᱱᱟ, ᱡᱟᱦᱟᱸᱭ ᱜᱮᱵᱚᱱ ᱟᱸᱡᱚᱢᱟ ᱩᱱᱤᱭᱟᱜ ᱢᱟᱭᱟᱢ ᱜᱮ ᱞᱚᱞᱚᱜᱼᱟ᱾ ᱱᱚᱣᱟ ᱵᱷᱤᱰᱤᱭᱳ ᱫᱚ ᱤᱧ ᱫᱚ ᱠᱮᱨᱚᱞ ᱠᱷᱚᱡ ᱥᱮᱴᱮᱨ ᱟᱹᱫᱤᱧᱟ᱾ ᱠᱮᱨᱚᱞ ᱨᱮ ᱢᱤᱫᱴᱟᱝ ᱡᱚᱴᱟᱣ ᱠᱚᱲᱟᱭ ᱠᱟᱹᱢᱤᱭᱮᱫᱟᱭ, ᱧᱩᱛᱩᱢ ᱛᱟᱭ ᱥᱭᱟᱢ᱾ ᱵᱟᱨᱥᱤᱧ ᱞᱟᱦᱟᱨᱮ ᱵᱷᱮᱡᱟ ᱟᱹᱫᱤᱧᱟᱭ ᱤᱧᱟᱹᱜ ᱦᱳᱣᱟᱴᱥᱚᱯ ᱨᱮ᱾ ᱚᱱᱟ ᱧᱮᱞ ᱯᱚᱨᱮ ᱤᱧᱟᱹᱜ ᱢᱟᱭᱟᱢ ᱞᱚᱞᱚᱭᱮᱱᱟ᱾ ᱤᱱᱟᱹ ᱛᱟᱭᱚᱢ ᱱᱚᱣᱟ ᱵᱷᱤᱰᱤᱭᱳᱧ ᱵᱮᱱᱟᱣᱮᱫᱼᱟ᱾ ᱵᱷᱤᱰᱤᱭᱳ ᱫᱚ ᱢᱟᱨᱮ ᱜᱮᱭᱟ, ᱢᱮᱱᱠᱷᱟᱱ ᱱᱮᱛᱟᱨ ᱱᱮᱛᱟᱨ ᱟᱹᱰᱤᱜᱟᱱ ᱵᱷᱟᱭᱨᱟᱞ ᱟᱠᱟᱱᱟ᱾ ᱫᱮᱞᱟ ᱛᱚᱵᱮ ᱚᱱᱟ ᱵᱷᱤᱰᱤᱭᱳ ᱢᱟᱲᱟᱝ ᱵᱚᱱ ᱧᱮᱞ ᱞᱮᱜᱮ, ᱤᱱᱟᱹ ᱯᱚᱨᱮ ᱩᱱᱤ ᱦᱚᱲ ᱵᱤᱥᱚᱭ ᱱᱟᱥᱮᱱᱟᱜ ᱵᱚᱱ ᱟᱸᱡᱚᱢᱟ᱾ সাঁওতালের শুনবেন, ভাটিয়ার শেরশাবাদীর শুনবেন না? আমরা সাঁওতাল জাতি বোকা, ভাতকে বলি দাকা। ᱧᱮᱞ ᱠᱮᱜᱼᱟ ᱯᱮ ᱵᱚᱭᱦᱟ ᱢᱤᱥᱤ ᱠᱚ, ᱱᱩᱜ ᱱᱩᱭ ᱦᱚᱲ ᱧᱮᱞ ᱴᱷᱤᱠᱟᱹ ᱠᱟᱭ ᱛᱟᱵᱚᱱ ᱯᱮ᱾ ᱱᱩᱜ ᱱᱩᱭᱟᱜ ᱧᱩᱛᱩᱢ ᱫᱚ ᱦᱩᱭᱩᱜ ᱠᱟᱱᱟ ᱢᱚᱣᱞᱟᱱᱟ ᱦᱟᱨᱡᱟᱛ ᱟᱞᱤ᱾ আমরা ভুঁইসকে বলি কাডা, গরুকে বলি ডাংরা, ভুঁইসকে বলি কাডা, গরুকে বলি ডাংরা, বকরিকে বলি মেরম রে। ᱱᱚᱜᱼᱚᱭ ᱵᱚᱱ ᱧᱮᱞ ᱠᱮᱜᱼᱟ, ᱱᱩᱜ ᱱᱩᱭ ᱢᱩᱥᱞᱤᱢ ᱦᱚᱲ ᱟᱵᱚ ᱥᱟᱱᱛᱟᱲ ᱦᱚᱯᱚᱱ, ᱥᱟᱱᱟᱢ ᱠᱷᱮᱨᱣᱟᱲ ᱦᱚᱯᱚᱱᱮ ᱢᱮᱱ ᱠᱟᱜ ᱠᱚᱣᱟᱭ, ᱥᱟᱱᱛᱟᱲ ᱫᱚᱠᱚ ᱵᱚᱠᱟ ᱜᱮᱭᱟ᱾ ᱟᱵᱚ ᱫᱚ ᱩᱱᱟᱹᱜ ᱱᱟᱪᱟᱨᱮ ᱵᱷᱟᱹᱵᱤᱭᱮᱫ ᱵᱚᱱᱟᱭ, ᱩᱱᱟᱹᱜ ᱫᱟᱭᱟ ᱜᱮ ᱧᱮᱞᱮᱫ ᱵᱚᱱᱟᱭ, ᱟᱵᱚ ᱫᱚᱵᱚᱱ ᱵᱚᱠᱟ ᱜᱮᱭᱟ, ᱟᱵᱚ ᱫᱚ ᱪᱮᱫ ᱦᱚᱸ ᱵᱟᱵᱚᱱ ᱵᱟᱰᱟᱭᱟ᱾ ᱚᱱᱟ ᱠᱷᱟᱹᱛᱤᱨ ᱵᱚᱠᱟ ᱜᱮᱵᱚᱱ ᱠᱷᱟᱹᱛᱤᱨ ᱟᱵᱚ ᱫᱚ ᱵᱷᱟᱛ ᱫᱚ ᱫᱟᱠᱟ ᱵᱚᱱ ᱢᱮᱛᱟᱜ ᱠᱟᱱᱟ, ᱛᱚᱨᱠᱟᱨᱤ ᱫᱚ ᱩᱛᱩ ᱵᱚᱱ ᱢᱮᱛᱟᱜ ᱠᱟᱱᱟ, ᱟᱨ ᱱᱩᱱ ᱫᱚ ᱵᱩᱞᱩᱝ ᱵᱚᱱ ᱢᱮᱛᱟᱜ ᱠᱟᱱᱟ᱾ ᱡᱩᱫᱤ ᱵᱚᱱ ᱪᱟᱞᱟᱠ ᱠᱚᱜᱼᱟ, ᱛᱚᱵᱮ ᱫᱚ ᱚᱱᱠᱟ ᱫᱚ ᱵᱟᱵᱚᱱ ᱢᱮᱱ ᱠᱮᱭᱟ᱾ ᱟᱵᱚ ᱫᱚᱵᱚᱱ ᱵᱚᱠᱟ ᱜᱮ ᱠᱷᱟᱹᱛᱤᱨ ᱚᱱᱠᱟ ᱫᱚᱵᱚᱱ ᱢᱮᱱᱮᱜᱼᱟ᱾ ᱟᱵᱚᱣᱟᱜ ᱡᱟᱹᱛᱤ ᱫᱷᱚᱨᱚᱢ ᱟᱨ ᱵᱟᱝ ᱟᱵᱚᱣᱟᱜ ᱨᱚᱲ ᱪᱮᱛᱟᱱ ᱨᱮ ᱟᱹᱰᱤᱜᱟᱱ ᱠᱟᱛᱷᱟᱭ ᱢᱮᱱ ᱠᱮᱜᱼᱟᱭ᱾ ᱢᱟᱱᱮ ᱱᱩᱭ ᱫᱚ ᱛᱮᱦᱮᱧ ᱫᱚ ᱵᱟᱝᱟ, ᱟᱹᱰᱤ ᱫᱤᱱ ᱠᱷᱚᱡ ᱜᱮ ᱟᱹᱰᱤᱜᱟᱱ ᱵᱷᱤᱰᱤᱭᱳᱭ ᱵᱮᱱᱟᱣ ᱠᱟᱜᱼᱟᱭ ᱩᱱᱤᱭᱟᱜ ᱪᱮᱱᱮᱞ ᱨᱮ, ᱟᱨ ᱵᱟᱝ ᱩᱱᱤᱭᱟᱜ ᱵᱷᱤᱰᱤᱭᱳ ᱡᱟᱦᱟᱸ ᱪᱮᱱᱮᱞ ᱨᱮᱠᱚ ᱟᱲᱟᱜᱮᱜᱼᱟ, ᱚᱱᱟ ᱪᱮᱱᱮᱞ ᱨᱮ ᱵᱚᱞᱚ ᱠᱟᱛᱮ ᱤᱧ ᱧᱮᱞ ᱵᱟᱲᱟ ᱠᱮᱜᱼᱟ᱾ ᱱᱚᱣᱟ ᱠᱚᱫᱚ ᱟᱹᱰᱤ ᱢᱟᱨᱮ ᱵᱷᱤᱰᱤᱭᱳ ᱠᱟᱱᱟ᱾ ᱟᱹᱰᱤ ᱢᱟᱲᱟᱝ ᱦᱚᱸ ᱟᱹᱰᱤᱜᱟᱱ ᱜᱚᱡᱚᱞ ᱨᱮ ᱩᱱᱤ ᱫᱚ ᱟᱵᱚ ᱠᱚᱣᱟᱜ ᱠᱟᱛᱷᱟ ᱤᱫᱤ ᱠᱟᱛᱮᱫ ᱜᱮ ᱦᱟᱱᱟ ᱱᱟᱣᱟ ᱠᱟᱛᱷᱟᱭ ᱞᱟᱹᱭ ᱠᱟᱜᱼᱟᱭ, ᱟᱨ ᱚᱱᱟ ᱠᱚ ᱤᱫᱤ ᱠᱟᱛᱮᱫ ᱥᱟᱶᱛᱟ ᱨᱮ, ᱟᱠᱚᱣᱟᱜ ᱥᱟᱶᱛᱟ ᱨᱮ ᱜᱚᱴᱟᱭ ᱯᱨᱚᱪᱟᱨᱮᱜᱼᱟᱭ ᱡᱮ ᱱᱩᱠᱩ ᱦᱚᱲ ᱫᱚᱠᱚ ᱱᱚᱝᱠᱟᱱ ᱜᱮᱭᱟ, ᱱᱩᱠᱩ ᱫᱚ ᱦᱟᱱᱟ ᱫᱚ ᱦᱟᱱᱟ ᱠᱚ ᱢᱮᱛᱟᱜ ᱠᱟᱱᱟ, ᱱᱟᱣᱟ ᱫᱚ ᱦᱟᱱᱟ ᱠᱚ ᱢᱮᱛᱟᱜ ᱠᱟᱱᱟ᱾ ᱚᱱᱟ ᱤᱫᱤ ᱠᱟᱛᱮᱫ ᱟᱡ ᱫᱚᱭ ᱠᱷᱩᱵ ᱚᱱᱛᱮ ᱨᱮᱫᱚᱭ ᱯᱷᱮᱢᱚᱥ ᱟᱠᱟᱱᱟᱭ᱾ ᱪᱮᱫᱟᱜ ᱥᱮ ᱟᱵᱚᱣᱟᱜ ᱧᱩᱛᱩᱢ ᱤᱫᱤ ᱠᱟᱛᱮᱫ ᱩᱱᱤ ᱜᱚᱡᱚᱞᱮ ᱵᱮᱱᱟᱣ ᱠᱟᱜᱼᱟᱭ᱾ ᱪᱮᱫᱟᱜ ᱩᱠᱩᱨ ᱟᱠᱚᱣᱟᱜ ᱡᱟᱹᱛᱤ ᱤᱫᱤ ᱠᱟᱛᱮᱫ ᱵᱟᱭ ᱵᱮᱱᱟᱣ ᱞᱮᱜᱼᱟ? ᱛᱟᱨ ᱢᱟᱱᱮ ᱫᱚ ᱩᱱᱤ ᱫᱚ ᱟᱵᱚ ᱫᱚ ᱟᱹᱰᱤ ᱱᱟᱪᱟᱨᱮ ᱵᱷᱟᱹᱵᱤᱭᱮᱫ ᱵᱚᱱᱟᱭ, ᱟᱵᱚ ᱫᱚ ᱠᱷᱩᱵ ᱫᱟᱭᱟ ᱜᱮ ᱧᱮᱞᱮᱫ ᱵᱚᱱᱟᱭ, ᱱᱩᱠᱩ ᱫᱚ ᱠᱷᱩᱵ ᱠᱷᱟᱨᱟᱯ ᱡᱟᱹᱛᱤ ᱠᱟᱱᱟ ᱠᱚ, ᱱᱩᱠᱩ ᱫᱚ ᱢᱟᱹᱱᱢᱤ ᱛᱮᱫᱚ ᱵᱟᱠᱚ ᱞᱮᱠᱷᱟᱜ ᱠᱟᱱᱟ᱾ ᱚᱱᱟ ᱠᱷᱟᱹᱛᱤᱨ ᱥᱮ ᱚᱱᱠᱟᱱ ᱠᱟᱛᱷᱟ ᱫᱚ ᱞᱟᱹᱭ ᱠᱟᱜᱼᱟᱭ᱾ ᱛᱚ ᱤᱧᱟᱹᱜ ᱞᱟᱹᱭ ᱫᱚ ᱦᱩᱭᱩᱜ ᱠᱟᱱᱟ, ᱩᱱᱤ ᱦᱚᱲᱟᱜ ᱟᱹᱛᱩ ᱡᱟᱦᱟᱸ ᱨᱮ ᱢᱮᱱᱟᱜᱼᱟ, ᱤᱧᱤᱧ ᱵᱷᱟᱹᱵᱤᱭᱮᱫᱼᱟ ᱳᱭᱮᱥᱴ ᱵᱮᱝᱜᱚᱞ ᱨᱤᱱᱤᱡ ᱠᱟᱱᱟᱭ, ᱱᱚᱣᱟ ᱫᱚ ᱦᱟᱸᱜ ᱠᱚᱱᱯᱷᱟᱨᱢ ᱜᱮᱭᱟ, ᱵᱟᱝᱞᱟ ᱛᱮᱭ ᱨᱚᱲᱮᱫᱼᱟᱭ᱾ ᱟᱨ ᱟᱡ ᱢᱤᱫᱴᱟᱝ ᱯᱨᱳᱜᱨᱟᱢ ᱨᱮ ᱧᱮᱞ ᱞᱮᱜᱼᱟ, ᱵᱮᱠ ᱥᱟᱭᱤᱰ ᱨᱮ ᱫᱤᱱᱟᱡᱽᱯᱩᱨ ᱣᱟᱨᱰ ᱚᱞ ᱞᱮᱱᱟ, ᱢᱟᱱᱮ ᱫᱤᱱᱟᱡᱽᱯᱩᱨ ᱫᱚ ᱦᱟᱸᱜ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱢᱤᱫᱴᱟᱝ ᱰᱤᱥᱴ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱦᱮᱱᱟᱜ ᱠᱟᱜᱼᱟ, ᱚᱱᱛᱮᱱᱤᱡ ᱠᱟᱱᱟᱭ ᱱᱩᱭ ᱦᱚᱲ ᱫᱚ᱾ ᱱᱩᱭ ᱢᱩᱥᱞᱤᱢ ᱦᱚᱲᱟᱜ ᱟᱹᱛᱩ ᱥᱩᱨ ᱨᱮ ᱟᱵᱚᱨᱮᱱ ᱠᱷᱮᱨᱣᱟᱲ ᱦᱚᱯᱚᱱ ᱟᱹᱰᱤ ᱜᱟᱱ ᱠᱚ ᱛᱟᱦᱮᱱ ᱠᱟᱱᱟ᱾ ᱚᱱᱟ ᱠᱷᱟᱹᱛᱤᱨ ᱜᱮᱛᱚ ᱱᱩᱭ ᱫᱚ ᱦᱟᱸᱜ ᱟᱵᱚᱣᱟᱜ ᱵᱷᱟᱥᱟ, ᱟᱵᱚᱣᱟᱜ ᱨᱚᱲ ᱱᱟᱥᱮ ᱱᱟᱥᱮ ᱵᱟᱲᱟᱭ ᱠᱟᱜᱼᱟᱭ᱾ ᱱᱩᱭᱮ ᱵᱟᱲᱟᱭ ᱠᱟᱜᱼᱟᱭ ᱱᱩᱠᱩ ᱦᱚᱲ ᱫᱚᱠᱚ ᱱᱚᱝᱠᱟᱱᱟ, ᱚᱱᱟ ᱠᱷᱟᱹᱛᱤᱨ ᱟᱵᱚ ᱤᱫᱤ ᱠᱟᱛᱮ ᱱᱚᱝᱠᱟᱱ ᱠᱟᱛᱷᱟᱭ ᱞᱟᱹᱭᱮᱜᱼᱟᱭ᱾ ᱩᱱᱤ ᱵᱟᱲᱟᱭ ᱜᱮᱭᱟᱭ ᱵᱮᱥ ᱴᱷᱤᱠ ᱱᱩᱠᱩ ᱫᱚᱠᱚ ᱱᱟᱪᱟᱨ ᱜᱮᱭᱟ, ᱪᱮᱫ ᱦᱚᱸ ᱵᱟᱠᱚ ᱪᱤᱠᱟᱹ ᱫᱟᱲᱮᱭᱟᱹᱧᱟ, ᱚᱱᱟ ᱠᱷᱟᱹᱛᱤᱨ ᱱᱚᱝᱠᱟᱱ ᱠᱟᱛᱷᱟᱭ ᱞᱟᱹᱭᱮᱜᱼᱟᱭ᱾ ᱢᱮᱱᱠᱷᱟᱱ ᱵᱟᱭ ᱵᱟᱲᱟᱭ ᱠᱟᱜᱼᱟᱭ ᱡᱮ ᱥᱟᱱᱛᱟᱲ ᱦᱚᱲ ᱦᱚᱸ ᱤᱧᱟᱹᱜ ᱱᱚᱣᱟ ᱠᱚ ᱠᱟᱛᱷᱟ ᱠᱷᱟᱨᱟᱯ ᱠᱚ ᱵᱩᱡᱷᱟᱹᱣᱟ ᱟᱨ ᱢᱤᱫ ᱫᱤᱱ ᱦᱤᱞᱳᱜ ᱠᱚ ᱡᱟᱸᱜᱮ ᱫᱟᱨᱟᱢᱚᱜᱼᱟ᱾ ᱟᱨ ᱱᱚᱝᱠᱟ ᱦᱚᱸ ᱦᱩᱭ ᱟᱠᱟᱱᱟ, ᱡᱟᱸᱜᱮ ᱫᱟᱨᱟᱢ ᱟᱠᱟᱱᱟ ᱠᱚ᱾ ᱚᱱᱟ ᱠᱷᱟᱹᱛᱤᱨ ᱛᱮᱜᱮ ᱛᱚ ᱟᱨ ᱢᱤᱫᱴᱟᱝ ᱵᱷᱤᱰᱤᱭᱳ ᱤᱱᱟᱹ ᱛᱟᱭᱚᱢ ᱨᱤᱞᱤᱡᱽ ᱟᱠᱟᱱᱟ᱾ ᱯᱩᱭᱞᱩ ᱦᱟᱱᱟ ᱵᱷᱤᱰᱤᱭᱳ ᱨᱤᱞᱤᱡᱽ ᱮᱱᱟ, ᱡᱟᱦᱟᱸ ᱵᱷᱤᱰᱤᱭᱳ ᱨᱮ ᱟᱵᱚ ᱥᱟᱱᱛᱟᱲ ᱦᱚᱲ ᱵᱚᱠᱟᱭ ᱢᱮᱛᱟᱜ ᱵᱚᱱᱟᱭ᱾ ᱤᱱᱟᱹ ᱛᱟᱭᱚᱢ ᱟᱨ ᱢᱤᱫᱴᱟᱝ ᱵᱷᱤᱰᱤᱭᱳ ᱨᱤᱞᱤᱡᱽ ᱮᱱᱟ, ᱛᱤᱱᱟᱹᱜ ᱫᱤᱱ ᱯᱚᱨᱮ ᱪᱚᱝ ᱩᱱᱤ ᱵᱟᱲᱟᱭ ᱠᱮᱜᱼᱟᱭ ᱡᱟᱸᱜᱮ ᱫᱟᱨᱟᱢ ᱮᱱᱟ ᱠᱚ ᱟᱵᱚ ᱥᱟᱱᱛᱟᱲ ᱦᱚᱯᱚᱱ ᱦᱚᱯᱚᱱ ᱮᱨᱟ ᱠᱚ᱾ ᱤᱱᱟᱹ ᱛᱟᱭᱚᱢ ᱢᱤᱫᱴᱟᱝ ᱠᱷᱮᱢᱟ ᱯᱨᱟᱨᱛᱷᱱᱟᱭ ᱠᱮᱜᱼᱟᱭ, ᱩᱱᱤ ᱤᱠᱟᱹᱭ ᱠᱷᱚᱡᱽ ᱠᱮᱜᱼᱟᱭ ᱥᱟᱱᱛᱟᱲ ᱦᱚᱯᱚᱱ ᱠᱚᱴᱷᱮᱡ ᱡᱮ ᱤᱧ ᱫᱚ ᱤᱠᱟᱹ ᱠᱟᱹᱧ ᱯᱮ, ᱵᱷᱩᱞ ᱛᱮ ᱱᱚᱣᱟ ᱠᱟᱛᱷᱟ ᱫᱚᱧ ᱞᱟᱹᱭ ᱯᱟᱨᱚᱢ ᱞᱮᱜᱼᱟ᱾ ᱱᱚᱣᱟ ᱵᱷᱤᱰᱤᱭᱳ ᱠᱟᱹᱴᱤᱡ ᱵᱚᱱ ᱧᱮᱞ ᱧᱚᱜᱟ᱾ আমার একটা ভিডিও ভাইরাল হয়েছে সোশ্যাল মিডিয়াতে। তো কথা হচ্ছে যে আমি আমার আদিবাসী ভাইকে এবং সাঁওতালি ভাইকে আমি দিল থেকে খারাপ বাসি না, আমি ওদেরকে ভালোবাসি। এবং ওরা আমাদের বাড়ির পাশে, ওদের গ্রাম, একটা গ্রাম নয়, দু চারটা গ্রাম আছে আমাদের বাড়ির পাশে। ওদের সঙ্গে আমার চলাফেরা, উঠা বসা, সব কিছু হচ্ছে ওদের সঙ্গে আমার। সবসময় সকালে উঠলে ওদের সঙ্গে দেখা, ওরা উঠলে আমাদের সঙ্গে দেখা, সবসময় দেখা সাক্ষাৎ। কিন্তু আমি ওদেরকে খারাপ ভাবি না, মনে করি না। আর আমি যে ব্যঙ্গ করে কথাটা বলেছি জালসাতে, সেটাও বলি নাই। কিন্তু আমাদের জাতির মধ্যে মানে সাঁওতালি ভাষা বুঝতে পারে না, তো এই জন্য একটু শুনতে চায়, তো আমি একটু গাজালের ছলে হয়তো দু একটা কথা গালা বলি। আমরা তত জানি না ভাষা, আদিবাসী ভাষা, কিন্তু যখন দু একটা কথা বলি তো ওরা একটু মানে হাসে আর কি। এই জন্য ওদেরকে হাসি দেওয়ার জন্য একটু বলতে যেয়ে আমার ভুল হয়ে গেছে, মিস্টেক হয়ে গেছে ভাই। তো যাই হোক, আমি নিজেই দুঃখিত এবং আমি নিজেই মানে লজ্জিত। তো আমি আপনাদের কাছে, আমি সারা দেশের আদিবাসী ভাই আমার, তাদের কাছে আমি অনুরোধ করছি, যদি আমার জবানের দ্বারাই এই ভাষার মাধ্যমে যদি ভুল হয়ে থাকে, হয়ে গেছে ভুল আর কি, তো আপনারা আমাকে ক্ষমা করে দেবেন। আমি নিজেই লজ্জিত এবং অপমানিত। তো যাই হোক, আপনারা ক্ষমা করবেন ছোট ভাই হিসাবে। আমি আর জীবনে আজ থেকে ওয়াদা করছি যে আমি আর কোনোদিন কোনো জাতির গাজাল, নাত, হাম বা কোনো কিছু, মানে কোনো জোড়নি শায়রি কোনো জাতিকে টেনে আর বলবো না। এবং আদিবাসী গাজাল তো আমি আর জীবনে বলবো না। তো এটা আমি, মানে আমার যখন মিস্টেক হয়ে গেছে, আমি ক্ষমা চেয়ে নিচ্ছি ভাই। তো আপনারা ক্ষমা করবেন সবাই, সারা দেশবাসী মিলে। ᱛᱚ ᱢᱩᱪᱟᱹᱫ ᱨᱮ ᱢᱤᱫ ᱠᱟᱛᱷᱟᱧ ᱞᱟᱹᱭᱟ, ᱱᱩᱭ ᱦᱚᱲ ᱢᱟ ᱱᱟᱥᱮᱱᱟᱜ ᱮ ᱵᱩᱡᱷᱟᱹᱣ ᱛᱤᱭᱳᱜ ᱮᱱᱟᱭ ᱡᱮ ᱟᱹᱰᱤ ᱢᱟᱨᱟᱝ ᱤᱧ ᱵᱷᱩᱞ ᱠᱟᱜᱼᱟ, ᱱᱩᱠᱩ ᱥᱟᱱᱛᱟᱲ ᱦᱚᱲ ᱟᱹᱰᱤᱜᱟᱱ ᱦᱟᱱᱟ ᱱᱟᱣᱟ ᱠᱟᱛᱷᱟᱧ ᱞᱟᱹᱭ ᱠᱮᱜᱼᱟ, ᱩᱱᱠᱩ ᱤᱫᱤ ᱠᱟᱛᱮᱫ ᱜᱚᱡᱚᱞᱤᱧ ᱵᱮᱱᱟᱣ ᱠᱮᱜᱼᱟ, ᱟᱹᱰᱤ ᱢᱟᱨᱟᱝ ᱤᱧ ᱵᱷᱩᱞ ᱠᱟᱜᱼᱟ, ᱤᱠᱟᱹ ᱠᱟᱹᱧ ᱯᱮ᱾ ᱱᱩᱭ ᱢᱟ ᱦᱟᱸᱜ ᱮ ᱤᱠᱟᱹᱭ ᱠᱷᱚᱡᱽ ᱮᱱᱟᱭ, ᱛᱚ ᱤᱠᱟᱹᱭ ᱠᱷᱚᱡᱽ ᱟᱠᱟᱱᱟᱭ, ᱮᱱᱛᱮ ᱨᱮᱦᱚᱸ ᱠᱷᱟᱹᱞᱤ ᱢᱟᱱᱮ ᱩᱱᱟᱹᱜ ᱠᱟᱛᱷᱟᱭ ᱞᱟᱹᱭ ᱯᱟᱨᱚᱢ ᱠᱟᱜᱼᱟᱭ, ᱤᱱᱟᱹ ᱞᱟᱦᱟ ᱨᱮᱦᱚᱸ ᱟᱹᱰᱤ ᱜᱟᱱᱮ ᱞᱟᱹᱭ ᱯᱟᱨᱚᱢ ᱠᱟᱜᱼᱟᱭ᱾ ᱚᱱᱟ ᱠᱷᱟᱹᱛᱤᱨ ᱱᱩᱭ ᱫᱚ ᱥᱚᱦᱚᱡᱽ ᱛᱮᱫᱚ ᱵᱟᱵᱚᱱ ᱟᱲᱟᱜ ᱮᱭᱟ᱾ ᱱᱩᱭ ᱞᱮᱠᱟᱱ ᱠᱚ ᱡᱩᱫᱤ ᱟᱨᱦᱚᱸ ᱠᱚ ᱚᱰᱚᱠᱚᱜ ᱠᱟᱱᱟ ᱢᱩᱥᱞᱤᱢ ᱦᱚᱲ, ᱧᱮᱞ ᱠᱚᱯᱮ, ᱟᱞᱮ ᱥᱩᱨ ᱨᱮᱫᱚ ᱦᱟᱸᱜ ᱢᱩᱥᱞᱤᱢ ᱦᱚᱲ ᱫᱚ ᱵᱟᱹᱱᱩᱜ ᱠᱚᱣᱟ, ᱚᱱᱟ ᱠᱷᱟᱹᱛᱤᱨ ᱤᱧ ᱫᱚ ᱩᱱᱠᱩ ᱵᱤᱥᱚᱭ ᱛᱮ ᱵᱟᱹᱲᱛᱤ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ᱾ ᱟᱞᱮ ᱠᱷᱚᱡ ᱫᱚ 15-20 ᱠᱤᱞᱳᱢᱤᱴᱟᱨ ᱥᱟᱺᱜᱤᱧ ᱨᱮ ᱢᱮᱱᱟᱜ ᱠᱚᱣᱟ, ᱚᱱᱟ ᱠᱷᱟᱹᱛᱤᱨ ᱩᱱᱠᱩ ᱥᱟᱞᱟᱜ ᱵᱟᱹᱧ ᱢᱮᱥᱟ ᱟᱠᱟᱱᱟ, ᱩᱱᱠᱩᱣᱟᱜ ᱚᱲᱟᱜ ᱫᱩᱣᱟᱹᱨ ᱦᱚᱸ ᱵᱟᱹᱧ ᱵᱚᱞᱚ ᱟᱠᱟᱱᱟ, ᱥᱮ ᱩᱱᱠᱩ ᱦᱚᱸ ᱟᱞᱮ ᱥᱮᱫ ᱩᱱᱟᱹᱜ ᱵᱟᱠᱚ ᱦᱤᱡᱩᱜᱼᱟ, ᱡᱟᱦᱟᱸ ᱢᱤᱫ ᱵᱟᱨ ᱦᱚᱲ ᱜᱮᱠᱚ ᱦᱤᱡᱩᱜᱼᱟ᱾ ᱢᱮᱱᱠᱷᱟᱱ ᱢᱤᱢᱤᱫᱴᱟᱝ ᱱᱚᱝᱠᱟᱱ ᱠᱟᱛᱷᱟ ᱦᱚᱸᱧ ᱟᱸᱡᱚᱢ ᱠᱟᱜᱼᱟ ᱡᱮ ᱢᱩᱥᱞᱤᱢ ᱟᱹᱛᱩ, ᱥᱟᱱᱛᱟᱲ ᱟᱹᱛᱩ ᱢᱤᱫᱴᱟᱝ ᱴᱚᱞᱟ ᱨᱮ ᱢᱮᱱᱟᱜ ᱠᱟᱜᱼᱟ, ᱢᱤᱫᱴᱟᱝ ᱴᱚᱞᱟ ᱨᱮ ᱢᱩᱥᱞᱤᱢ ᱚᱲᱟᱜ, ᱥᱟᱱᱛᱟᱲ ᱚᱲᱟᱜ ᱵᱷᱤᱲᱟᱹᱣ ᱠᱟᱛᱮᱫ ᱢᱮᱱᱟᱜ ᱠᱟᱜᱼᱟ᱾ ᱡᱩᱫᱤ ᱚᱱᱠᱟᱱ ᱢᱩᱥᱞᱤᱢ ᱦᱚᱲ ᱠᱚ ᱟᱵᱚ ᱱᱩᱱᱟᱹᱜ ᱱᱟᱪᱟᱨ ᱠᱚ ᱧᱮᱞᱮᱫ ᱵᱚᱱᱟ, ᱱᱩᱱᱟᱹᱜ ᱵᱚᱠᱟ ᱠᱚ ᱵᱩᱡᱷᱟᱹᱣᱮᱫ ᱵᱚᱱᱟ, ᱡᱩᱫᱤ ᱟᱨ ᱚᱱᱠᱟᱱ ᱠᱟᱛᱷᱟ ᱠᱚ ᱞᱟᱹᱭᱮᱜᱼᱟ ᱱᱚᱝᱠᱟ ᱥᱳᱥᱟᱞ ᱢᱤᱰᱤᱭᱟ ᱠᱚᱨᱮ, ᱛᱚᱵᱮ ᱤᱭᱩᱴᱩᱵᱽ ᱢᱟᱫᱽᱫᱷᱚᱢ ᱛᱮ ᱟᱨ ᱵᱟᱝ ᱱᱚᱣᱟ ᱯᱷᱮᱥᱵᱩᱠ ᱠᱚ, ᱦᱳᱣᱟᱴᱥᱚᱯ ᱢᱟᱫᱽᱫᱷᱚᱢ ᱛᱮ ᱵᱟᱲᱟᱭ ᱦᱚᱪᱚ ᱵᱚᱱ ᱯᱮ ᱥᱟᱱᱟᱢ ᱠᱚ᱾ ᱤᱱᱟᱹᱠᱷᱟᱱ ᱩᱱᱠᱩ ᱪᱮᱛᱟᱱ ᱨᱮ ᱥᱟᱱᱟᱢ ᱠᱚ ᱢᱮᱥᱟ ᱠᱟᱛᱮᱫ, ᱥᱟᱱᱟᱢ ᱠᱚ ᱡᱩᱢᱤᱫ ᱠᱟᱛᱮᱫ, ᱥᱟᱱᱟᱢ ᱠᱚ ᱪᱤᱨᱜᱟᱹᱞ ᱟᱛᱮᱫ, ᱥᱟᱱᱟᱢ ᱠᱚ ᱡᱟᱹᱯᱤᱫ ᱠᱷᱚᱡ ᱮᱵᱷᱮᱱ ᱟᱛᱮᱫ, ᱚᱱᱠᱟᱱ ᱦᱚᱲ ᱥᱟᱢᱟᱝ ᱨᱮᱫᱚ ᱟᱵᱚ ᱱᱤᱦᱟᱹᱛ ᱵᱚᱱ ᱡᱟᱸᱜᱮ ᱫᱟᱨᱟᱢᱚᱜᱼᱟ᱾ ᱢᱟ ᱮᱱᱠᱷᱟᱱ ᱵᱚᱭᱦᱟ ᱢᱤᱥᱤ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾